ᱥᱟᱱᱟᱢ ᱠᱚᱜᱮ ᱡᱚᱦᱟᱨ᱾ ᱥᱟᱱᱛᱟᱞᱤ ᱟᱲᱟᱝ ᱤᱭᱩᱴᱩᱵᱽ ᱪᱮᱱᱮᱞ ᱨᱮ ᱟᱛᱟᱝ ᱫᱟᱨᱟᱢᱮᱫ ᱯᱮᱭᱟ᱾ ᱛᱚᱵᱮ ᱦᱚᱞᱟ ᱵᱚᱱ ᱜᱟᱞᱢᱟᱨᱟᱣ ᱞᱮᱜᱼᱟ ᱡᱮ ᱟᱵᱚᱣᱟᱜ ᱥᱟᱱᱛᱟᱞᱤ ᱯᱟᱹᱨᱥᱤ ᱫᱚ ᱟᱹᱰᱤ ᱞᱤᱴᱷᱩᱨ ᱜᱮᱭᱟ, ᱟᱹᱰᱤ ᱥᱚᱲᱚᱢ ᱜᱮᱭᱟ, ᱟᱹᱰᱤ ᱥᱤᱵᱤᱞ ᱜᱮᱭᱟ᱾ ᱟᱨ ᱱᱚᱣᱟ ᱯᱟᱹᱨᱥᱤ ᱛᱮ ᱡᱟᱦᱟᱸ ᱨᱮ ᱨᱚᱲ ᱡᱩᱫᱤᱢ ᱟᱸᱡᱚᱢ ᱞᱮᱠᱚ ᱠᱷᱟᱡ, ᱢᱚᱱᱮ ᱡᱤᱣᱤ ᱠᱚ ᱡᱤᱭᱟᱹᱲ ᱜᱚᱫᱚᱜᱼᱟ᱾ ᱢᱮᱱᱠᱷᱟᱱ ᱮᱱᱛᱮ ᱨᱮᱦᱚᱸ ᱟᱵᱚ ᱟᱹᱫᱤᱵᱟᱹᱥᱤ ᱥᱮ ᱟᱵᱚ ᱥᱟᱱᱛᱟᱞ ᱠᱚ ᱱᱚᱣᱟ ᱥᱟᱱᱛᱟᱞᱤ ᱯᱟᱹᱨᱥᱤ ᱛᱮ ᱯᱟᱲᱦᱟᱜ ᱵᱟᱵᱚᱱ ᱠᱩᱥᱤᱭᱟᱜ ᱠᱟᱱᱟ᱾ ᱟᱨ ᱪᱮᱫᱟᱜ ᱵᱟᱵᱚᱱ ᱠᱩᱥᱤᱭᱟᱜ ᱠᱟᱱᱟ? ᱪᱮᱫᱟᱜ ᱥᱮ ᱱᱚᱣᱟ ᱪᱮᱛᱟᱱ ᱨᱮ ᱟᱵᱚᱣᱟᱜ ᱯᱟᱹᱛᱭᱟᱹᱣ ᱵᱟᱹᱱᱩᱜᱼᱟ ᱡᱮ ᱱᱚᱣᱟ ᱛᱮ ᱯᱟᱲᱦᱟᱣ ᱞᱮᱱᱠᱷᱟᱱᱤᱧ ᱦᱟᱸᱜ ᱤᱧ ᱪᱟᱹᱠᱨᱤᱧ ᱧᱟᱢᱟ᱾ ᱛᱚ ᱚᱱᱟ ᱠᱷᱟᱹᱛᱤᱨ ᱛᱮ ᱥᱮᱬᱟ ᱥᱮᱬᱟ ᱡᱟᱭᱜᱟ ᱨᱮ, ᱡᱟᱦᱟᱸ ᱵᱚᱱ ᱢᱮᱱ ᱫᱟᱲᱮᱭᱟᱜᱼᱟ, ᱡᱟᱦᱟᱸ ᱠᱚᱞᱮᱡᱽ ᱞᱮᱵᱮᱞ ᱨᱮ ᱥᱮ ᱚᱱᱟ ᱡᱮᱜᱮᱛ ᱵᱤᱫᱽᱫᱟᱹᱜᱟᱲ, ᱤᱭᱩᱱᱤᱵᱷᱟᱨᱥᱤᱴᱤ ᱞᱮᱵᱮᱞ ᱨᱮ ᱡᱟᱦᱟᱸ ᱟᱵᱚᱣᱟᱜ ᱪᱟᱹᱠᱨᱤ ᱛᱟᱦᱮᱱ ᱠᱟᱱᱟ, ᱚᱱᱟ ᱠᱚ ᱪᱟᱹᱠᱨᱤ ᱫᱤᱠᱩ ᱠᱚ ᱦᱟᱢᱮᱴ ᱡᱚᱝᱮᱜᱼᱟ ᱟᱨ ᱩᱱᱠᱩ ᱠᱚ ᱪᱟᱹᱠᱨᱤᱭᱮᱜᱼᱟ᱾ ᱟᱨ ᱟᱵᱚᱣᱟᱜ ᱡᱟᱦᱟᱸ ᱛᱷᱟᱹᱨᱤ ᱫᱟᱠᱟ ᱠᱟᱱᱟ, ᱚᱱᱟ ᱩᱱᱠᱩ ᱠᱚ ᱦᱟᱢᱮᱴᱮᱜᱼᱟ, ᱩᱱᱠᱩ ᱠᱚ ᱡᱚᱢᱮᱜᱼᱟ᱾ ᱟᱨ ᱚᱱᱟ ᱥᱟᱶᱛᱮ ᱮᱴᱟᱜ ᱨᱮᱦᱚᱸ ᱡᱟᱦᱟᱸ ᱥᱟᱱᱛᱟᱞᱤ ᱰᱤᱯᱟᱨᱴᱢᱮᱱᱴ ᱠᱟᱱᱟ, ᱡᱟᱦᱟᱸ ᱨᱮ ᱥᱟᱱᱛᱟᱞᱤ ᱯᱟᱹᱨᱥᱤ ᱨᱚᱲ ᱦᱚᱲ, ᱡᱟᱦᱟᱸ ᱴᱨᱟᱱᱥᱞᱮᱴᱚᱨ ᱮᱢᱟᱱ ᱫᱚᱨᱠᱟᱨᱚᱜ ᱠᱟᱱᱟ, ᱚᱸᱰᱮ ᱦᱚᱸ ᱩᱱᱠᱩ ᱜᱮ ᱟᱵᱚᱣᱟᱜ ᱪᱟᱹᱠᱨᱤ ᱠᱚ ᱦᱟᱛᱟᱣ ᱮᱫᱟ ᱟᱨ ᱟᱵᱚᱣᱟᱜ ᱛᱷᱟᱹᱨᱤ ᱫᱟᱠᱟ ᱠᱚ ᱡᱚᱢᱮᱜᱼᱟ᱾ ᱛᱚᱵᱮ ᱟᱵᱚ ᱵᱚᱱ ᱞᱟᱹᱭ ᱞᱮᱜᱼᱟ ᱡᱮ ᱡᱩᱫᱤ ᱟᱵᱚ ᱵᱚᱱ ᱯᱟᱲᱦᱟᱜᱼᱟ ᱥᱟᱱᱛᱟᱞᱤ, ᱛᱚ ᱚᱱᱟ ᱟᱵᱚᱣᱟᱜ ᱥᱟᱱᱛᱟᱞᱤ ᱰᱤᱯᱟᱨᱴᱢᱮᱱᱴ ᱨᱮᱱᱟᱜ ᱪᱟᱹᱠᱨᱤ ᱟᱵᱚ ᱵᱚᱱ ᱧᱟᱢ ᱫᱟᱲᱮᱭᱟᱜᱼᱟ᱾ ᱚᱱᱟᱛᱮ ᱟᱵᱚ ᱫᱚ ᱥᱟᱱᱛᱟᱞᱤ ᱛᱮ ᱯᱟᱲᱦᱟᱜ ᱞᱟᱹᱠᱛᱤ ᱠᱟᱱ ᱛᱟᱵᱚᱱᱟ᱾ ᱛᱚ ᱛᱮᱦᱮᱧ ᱟᱨᱦᱚᱸ ᱵᱚᱱ ᱜᱟᱞᱢᱟᱨᱟᱣᱟ ᱡᱮ ᱥᱟᱱᱛᱟᱞᱤ ᱛᱮ ᱟᱨ ᱪᱮᱫ ᱪᱮᱫ ᱯᱷᱟᱭᱫᱟ ᱢᱮᱱᱟᱜᱼᱟ, ᱟᱨ ᱵᱚᱱ ᱯᱟᱲᱦᱟᱣ ᱞᱮᱱᱠᱷᱟᱱ ᱟᱨ ᱪᱮᱫ ᱠᱚᱨᱮ ᱪᱟᱹᱠᱨᱤ ᱵᱚᱱ ᱧᱟᱢ ᱫᱟᱲᱮᱭᱟᱜᱼᱟ, ᱟᱨ ᱪᱮᱫ ᱞᱮᱠᱟᱛᱮ ᱟᱵᱚ ᱥᱟᱱᱛᱟᱞᱤ ᱯᱟᱲᱦᱟᱣ ᱠᱟᱛᱮ ᱯᱷᱟᱭᱫᱟ ᱥᱮ ᱯᱚᱨᱦᱚ ᱵᱚᱱ ᱧᱟᱢ ᱫᱟᱲᱮᱭᱟᱜᱼᱟ᱾ ᱛᱚᱵᱮ ᱫᱮᱞᱟ ᱛᱮᱦᱮᱧᱟᱜ ᱵᱷᱤᱰᱤᱭᱳ ᱵᱚᱱ ᱮᱛᱚᱦᱚᱵ ᱞᱮᱜᱮ᱾ ᱛᱚᱵᱮ ᱥᱟᱱᱛᱟᱞᱤ ᱯᱟᱹᱨᱥᱤ ᱛᱮ ᱡᱩᱫᱤ ᱵᱚᱱ ᱯᱟᱲᱦᱟᱣ ᱞᱮᱱᱠᱷᱟᱱ, ᱯᱟᱹᱦᱤᱞ ᱯᱷᱟᱭᱫᱟ ᱡᱟᱦᱟᱸ ᱦᱚᱞᱟ ᱵᱚᱱ ᱜᱟᱞᱢᱟᱨᱟᱣ ᱞᱮᱱᱟ, ᱚᱱᱟᱜᱮ ᱡᱮ ᱟᱵᱚ ᱡᱟᱦᱟᱸ ᱯᱨᱟᱭᱢᱟᱨᱤ, ᱢᱤᱰᱤᱞ ᱟᱨ ᱦᱟᱭ ᱥᱠᱩᱞ ᱞᱮᱵᱮᱞ ᱨᱮᱱᱟᱜ ᱢᱟᱪᱮᱫ ᱨᱮᱱᱟᱜ ᱪᱟᱹᱠᱨᱤ ᱢᱟᱵᱚᱱ ᱧᱟᱢ ᱜᱮ, ᱚᱱᱟ ᱥᱟᱶᱛᱮ ᱟᱨᱦᱚᱸ ᱡᱟᱦᱟᱸ ᱠᱚᱞᱮᱡᱽ ᱞᱮᱵᱮᱞ ᱨᱮᱱᱟᱜ ᱯᱨᱚᱯᱷᱮᱥᱚᱨ ᱨᱮᱱᱟᱜ ᱪᱟᱹᱠᱨᱤ, ᱚᱱᱟ ᱵᱚᱱ ᱧᱟᱢᱟ᱾ ᱚᱱᱟ ᱥᱟᱶᱛᱮ ᱡᱟᱦᱟᱸ ᱤᱭᱩᱱᱤᱵᱷᱟᱨᱥᱤᱴᱤ ᱞᱮᱵᱮᱞ, ᱢᱟᱱᱮ ᱡᱮᱜᱮᱛ ᱵᱤᱨᱫᱟᱹᱜᱟᱲ ᱞᱮᱵᱮᱞ ᱨᱮᱱᱟᱜ ᱡᱟᱦᱟᱸ ᱪᱟᱹᱠᱨᱤ ᱠᱟᱱᱟ, ᱯᱨᱚᱯᱷᱮᱥᱚᱨ ᱨᱮᱱᱟᱜ ᱪᱟᱹᱠᱨᱤ, ᱚᱱᱟ ᱦᱚᱸ ᱟᱵᱚ ᱵᱚᱱ ᱧᱟᱢᱟ᱾ ᱟᱨ ᱚᱱᱟ ᱥᱟᱶᱛᱮ ᱡᱟᱦᱟᱸ ᱱᱚᱰᱮ ᱞᱟᱛᱟᱨ ᱠᱷᱚᱱᱟᱜ ᱪᱮᱛᱟᱱ ᱦᱟᱹᱵᱤᱡ ᱡᱟᱦᱟᱸ ᱥᱟᱱᱛᱟᱞᱤ ᱰᱤᱯᱟᱨᱴᱢᱮᱱᱴ, ᱚᱱᱟ ᱨᱮᱱᱟᱜ ᱡᱟᱦᱟᱸ ᱠᱞᱟᱨᱠ ᱨᱮᱱᱟᱜ ᱪᱟᱹᱠᱨᱤ, ᱡᱟᱦᱟᱸᱭ ᱠᱚ ᱛᱟᱦᱮᱱᱟ, ᱡᱟᱦᱟᱸ ᱨᱮᱡᱤᱥᱴᱟᱨ ᱠᱚ ᱢᱮᱱᱴᱮᱱ ᱛᱟᱦᱮᱱᱟ, ᱚᱱᱟ ᱠᱚᱨᱮᱱᱟᱜ ᱪᱟᱹᱠᱨᱤ ᱦᱚᱸ ᱟᱵᱚ ᱵᱚᱱ ᱧᱟᱢᱟ ᱡᱩᱫᱤ ᱥᱟᱱᱛᱟᱞᱤ ᱛᱮᱵᱚᱱ ᱯᱟᱲᱦᱟᱣ ᱞᱮᱱᱠᱷᱟᱱ ᱫᱟᱲᱮᱭᱟᱜᱼᱟ᱾ ᱟᱨ ᱟᱹᱰᱤᱜᱟᱱ ᱱᱤᱛᱚᱜ ᱥᱟᱱᱛᱟᱞᱤ ᱰᱤᱯᱟᱨᱴᱢᱮᱱᱴ ᱠᱷᱟᱹᱞᱤ ᱜᱮᱭᱟ, ᱡᱟᱦᱟᱸ ᱴᱷᱮᱡ ᱟᱵᱚ ᱪᱟᱹᱠᱨᱤ ᱧᱟᱢ ᱨᱮᱱᱟᱜ ᱢᱮᱱᱟᱜᱼᱟ᱾ ᱟᱨ ᱚᱱᱟ ᱛᱟᱭᱚᱢ ᱫᱚᱥᱟᱨ ᱯᱷᱟᱭᱫᱟ, ᱫᱚᱥᱟᱨ ᱯᱷᱟᱭᱫᱟ ᱫᱚ ᱱᱚᱣᱟ ᱠᱟᱱᱟ ᱡᱮ ᱡᱮᱢᱚᱱ ᱟᱵᱚ ᱵᱚᱱ ᱢᱮᱱᱟ ᱡᱮ ᱚᱱᱟ ᱵᱷᱮᱠᱮᱱᱥᱤ ᱨᱮᱫᱚ, ᱚᱱᱟ ᱯᱷᱚᱨᱢ ᱨᱮᱫᱚ BA ᱯᱟᱥ ᱠᱚᱠᱚ ᱮᱞᱟᱜ ᱠᱟᱱᱟ, ᱦᱟᱱᱟ ᱵᱷᱮᱠᱮᱱᱥᱤ ᱨᱮᱫᱚ MA ᱯᱟᱥ ᱠᱚᱠᱚ ᱮᱞᱟᱜ ᱠᱟᱱᱟ᱾ ᱛᱚᱵᱮ ᱚᱱᱟ MA ᱯᱟᱥ ᱢᱟᱱᱮ ᱪᱮᱫ ᱟᱨ BA ᱯᱟᱥ ᱢᱟᱱᱮ ᱪᱮᱫ? ᱡᱟᱦᱟᱸ ᱠᱚᱨᱮ ᱫᱚ ᱱᱚᱣᱟ ᱠᱚ ᱢᱮᱱ ᱛᱟᱦᱮᱸᱫ ᱥᱯᱮᱥᱟᱞ ᱦᱤᱱᱫᱤ ᱛᱮ ᱡᱟᱦᱟᱸᱭ MA ᱠᱟᱜᱼᱟ ᱥᱮ ᱦᱤᱱᱫᱤ ᱛᱮ ᱡᱟᱦᱟᱸᱭ BA ᱠᱟᱜᱼᱟ, ᱩᱱᱤ ᱮᱞᱟᱜᱼᱟ᱾ ᱡᱟᱦᱟᱸ ᱠᱚᱨᱮ ᱫᱚ ᱱᱚᱣᱟ ᱦᱚᱸᱠᱚ ᱢᱮᱱᱟ ᱡᱟᱦᱟᱸᱭ ᱫᱚ ᱢᱮᱛᱷ ᱥᱟᱭᱮᱱᱥ ᱨᱮ ᱡᱟᱦᱟᱸᱭ MA ᱠᱟᱜᱼᱟ, ᱩᱱᱤ ᱮᱞᱟᱜᱼᱟ᱾ ᱢᱮᱱᱠᱷᱟᱱ ᱡᱟᱦᱟᱸ ᱴᱷᱮᱡ ᱫᱚ ᱟᱹᱰᱤᱜᱟᱱ ᱵᱷᱮᱠᱮᱱᱥᱤ ᱨᱮ ᱡᱟᱥᱴ ᱡᱟᱦᱟᱸ ᱯᱞᱮᱱ ᱛᱟᱦᱮᱱᱟ, ᱚᱱᱟ ᱨᱮᱫᱚ ᱡᱟᱦᱟᱱᱟᱜ ᱫᱚ ᱵᱟᱠᱚ ᱚᱞ ᱠᱟᱜᱼᱟ ᱡᱮ ᱱᱚᱣᱟ ᱥᱟᱵᱡᱮᱠᱴ ᱥᱮ ᱱᱚᱣᱟ ᱥᱟᱛᱟᱢ ᱛᱮ ᱩᱱᱤ BA ᱟᱠᱟᱫᱼᱟᱭ ᱥᱮ MA ᱟᱠᱟᱫᱼᱟᱭ᱾ ᱛᱚ ᱚᱱᱟ ᱡᱟᱭᱜᱟ ᱨᱮ ᱡᱟᱦᱟᱸ ᱴᱷᱮᱡ ᱵᱟᱠᱚ ᱢᱮᱱ ᱛᱟᱦᱮᱱᱟ ᱡᱮ ᱱᱚᱣᱟ ᱥᱟᱛᱟᱢ ᱥᱮ ᱦᱟᱱᱟ ᱥᱟᱛᱟᱢ ᱛᱮ ᱡᱟᱦᱟᱸᱭ BA ᱟᱠᱟᱫᱼᱟ, ᱛᱚ ᱚᱱᱟ ᱡᱟᱭᱜᱟ ᱨᱮᱫᱚ ᱥᱟᱱᱟᱢ ᱦᱚᱲ ᱠᱚ ᱯᱮᱨᱮᱡ ᱫᱟᱲᱮᱭᱟᱜᱼᱟ ᱚᱱᱟ ᱯᱷᱚᱨᱢ ᱫᱚ᱾ ᱪᱮᱫ ᱞᱮᱠᱟ ᱥᱟᱱᱟᱢ ᱦᱚᱲ ᱠᱚ ᱯᱮᱨᱮᱡ ᱫᱟᱲᱮᱭᱟᱜᱼᱟ? ᱡᱟᱦᱟᱸᱭ ᱡᱩᱫᱤ ᱯᱚᱞᱤᱴᱤᱠᱟᱞ ᱥᱟᱭᱮᱱᱥ ᱛᱮ BA ᱟᱠᱟᱫᱼᱟ, ᱩᱱᱤ ᱦᱚᱸᱭ ᱯᱮᱨᱮᱡ ᱫᱟᱲᱮᱭᱟᱜ ᱠᱟᱱᱟ᱾ ᱢᱮᱛᱷ ᱥᱟᱭᱮᱱᱥ ᱛᱮ ᱡᱟᱦᱟᱸᱭ BA ᱟᱠᱟᱫᱼᱟ, ᱩᱱᱤ ᱦᱚᱸᱭ ᱯᱮᱨᱮᱡ ᱫᱟᱲᱮᱭᱟᱜ ᱠᱟᱱᱟ᱾ ᱡᱟᱦᱟᱸᱭ ᱵᱟᱭᱳ ᱥᱟᱭᱮᱱᱥ ᱛᱮ ᱡᱟᱦᱟᱸᱭ BA ᱟᱠᱟᱫᱼᱟ, ᱩᱱᱤ ᱦᱚᱸᱭ ᱯᱮᱨᱮᱡ ᱫᱟᱲᱮᱭᱟᱜ ᱠᱟᱱᱟ᱾ ᱡᱟᱦᱟᱸᱭ ᱦᱤᱥᱴᱨᱤ ᱛᱮ ᱡᱟᱦᱟᱸᱭ BA ᱟᱠᱟᱫᱼᱟ, ᱡᱟᱦᱟᱸᱭ ᱤᱠᱳᱱᱚᱢᱤᱠᱥ ᱛᱮ ᱡᱟᱦᱟᱸᱭ BA ᱟᱠᱟᱫᱼᱟ, ᱡᱟᱦᱟᱸᱭ ᱦᱤᱱᱫᱤ ᱛᱮ, ᱤᱝᱞᱤᱥ ᱛᱮ, ᱡᱟᱦᱟᱸᱭ ᱠᱷᱚᱨᱴᱷᱟ ᱛᱮ, ᱵᱟᱝᱞᱟ ᱛᱮ, ᱥᱟᱱᱟᱢ ᱠᱚ ᱯᱮᱨᱮᱡ ᱫᱟᱲᱮᱭᱟᱜ ᱠᱟᱱᱟ᱾ ᱛᱚ ᱚᱱᱟ ᱡᱟᱭᱜᱟ ᱨᱮᱫᱚ ᱟᱢ ᱡᱩᱫᱤ ᱥᱟᱱᱛᱟᱞᱤ ᱛᱮᱢ BA ᱟᱠᱟᱫᱼᱟ, ᱛᱚ ᱟᱢ ᱦᱚᱸᱢ ᱯᱮᱨᱮᱡ ᱫᱟᱲᱮᱭᱟᱜᱼᱟ᱾ ᱟᱢ ᱦᱚᱸ ᱚᱸᱰᱮ ᱫᱚ ᱪᱮᱫ ᱦᱚᱸ ᱵᱟᱠᱚ ᱢᱮᱛᱟᱢᱟ᱾ ᱟᱢ ᱡᱩᱫᱤᱢ BA ᱟᱠᱟᱫᱼᱟ, BA ᱨᱮᱱᱟᱜ ᱥᱟᱨᱴᱤᱯᱷᱤᱠᱮᱴ ᱮᱢ ᱩᱫᱩᱜ ᱠᱮᱜᱼᱟ, ᱟᱢ ᱚᱱᱟ ᱯᱷᱚᱨᱢ ᱮᱢ ᱯᱮᱨᱮᱡ ᱫᱟᱲᱮᱭᱟᱜ ᱠᱟᱱᱟ᱾ ᱟᱨ ᱯᱮᱨᱮᱡ ᱠᱟᱛᱮ ᱚᱱᱟ ᱯᱷᱚᱨᱢ ᱚᱠᱟ ᱪᱟᱹᱠᱨᱤ ᱞᱟᱹᱜᱤᱫ ᱠᱟᱱᱟ, ᱚᱱᱟ ᱪᱟᱹᱠᱨᱤ ᱞᱟᱹᱜᱤᱫ ᱛᱮ ᱡᱟᱦᱟᱸ ᱵᱤᱰᱟᱹᱣ ᱦᱩᱭᱩᱜᱼᱟ, ᱚᱱᱟᱨᱮ ᱟᱢᱮᱢ ᱫᱩᱲᱩᱵ ᱫᱟᱲᱮᱭᱟᱜ ᱠᱟᱱᱟ᱾ ᱟᱨ ᱫᱩᱲᱩᱵ ᱞᱮᱱᱠᱷᱟᱱᱮᱢ, ᱩᱱᱠᱩ ᱡᱟᱦᱟᱸ ᱞᱮᱠᱟ ᱩᱱᱠᱩ ᱪᱟᱹᱠᱨᱤ ᱠᱚ ᱧᱟᱢᱟ, ᱚᱱᱟᱛᱮ ᱟᱢ ᱦᱚᱸ ᱚᱱᱟᱛᱮ ᱪᱟᱹᱠᱨᱤᱢ ᱧᱟᱢ ᱫᱟᱲᱮᱭᱟᱜᱼᱟ᱾ ᱚᱱᱠᱟᱜᱮ MA ᱨᱮᱦᱚᱸ ᱡᱩᱫᱤ ᱵᱟᱭ ᱢᱮᱱᱟ ᱡᱮ ᱱᱚᱣᱟ ᱥᱟᱛᱟᱢ ᱛᱮ, ᱦᱤᱱᱫᱤ ᱥᱮ ᱤᱝᱞᱤᱥ ᱛᱮ ᱥᱮ ᱵᱚᱴᱱᱤ ᱛᱮ ᱥᱮ ᱡᱩᱞᱚᱡᱤ ᱛᱮ ᱥᱮ ᱚᱱᱠᱟᱜᱮ ᱡᱩᱫᱤ ᱪᱮᱫ ᱦᱚᱸ ᱵᱟᱭ ᱞᱟᱹᱭᱟ ᱡᱮ ᱱᱚᱣᱟ ᱥᱟᱵᱡᱮᱠᱴ ᱛᱮ MA, ᱛᱚᱵᱮ ᱟᱢ ᱩᱱ ᱜᱷᱟᱹᱲᱤᱡ ᱟᱢ ᱦᱚᱸ ᱡᱩᱫᱤ ᱥᱟᱱᱛᱟᱞᱤ ᱛᱮᱢ MA ᱟᱠᱟᱫᱼᱟ, ᱛᱚ ᱟᱢ ᱦᱚᱸ ᱚᱱᱟ ᱵᱷᱮᱠᱮᱱᱥᱤ ᱯᱮᱨᱮᱡ ᱫᱟᱲᱮᱭᱟᱜ ᱠᱟᱱᱟ᱾ ᱛᱚ ᱟᱢ ᱚᱱᱟ ᱵᱷᱮᱠᱮᱱᱥᱤᱢ ᱯᱮᱨᱮᱡ ᱞᱮᱠᱷᱟᱡ ᱩᱱᱠᱩ ᱡᱮᱢᱚᱱ ᱮᱠᱡᱟᱢ ᱠᱚ ᱚᱞ ᱫᱟᱲᱮᱭᱟᱜᱼᱟ, ᱟᱢ ᱦᱚᱸ ᱚᱱᱟ ᱮᱠᱡᱟᱢ ᱮᱢ ᱚᱞ ᱫᱟᱲᱮᱭᱟᱜᱼᱟ᱾ ᱟᱨ ᱚᱱᱟ ᱮᱠᱡᱟᱢ ᱚᱞ ᱞᱮᱠᱷᱟᱡ ᱩᱱᱠᱩ ᱡᱟᱦᱟᱸ ᱪᱟᱹᱠᱨᱤ ᱠᱚ ᱧᱟᱢᱮᱜᱼᱟ, ᱚᱱᱟ ᱪᱟᱹᱠᱨᱤ ᱟᱢ ᱦᱚᱸᱢ ᱧᱟᱢ ᱫᱟᱲᱮᱭᱟᱜᱼᱟ᱾ ᱛᱚ ᱱᱚᱜᱼᱚ ᱱᱚᱝᱠᱟ ᱡᱟᱦᱟᱸ ᱴᱷᱮᱡ ᱡᱩᱫᱤ ᱮᱠᱮᱱ BA ᱠᱚ ᱢᱮᱱᱟ, ᱮᱠᱮᱱ MA ᱠᱚ ᱢᱮᱱᱟ, ᱡᱟᱦᱟᱱᱟᱜ ᱥᱟᱵᱡᱮᱠᱴ ᱨᱮᱱᱟᱜ ᱫᱚ ᱚᱸᱰᱮ ᱫᱚ ᱵᱟᱝ ᱚᱞ ᱛᱟᱦᱮᱱᱟ ᱡᱮ ᱱᱚᱣᱟ ᱥᱟᱵᱡᱮᱠᱴ ᱥᱮ ᱦᱟᱱᱟ ᱥᱟᱵᱡᱮᱠᱴ ᱥᱮ ᱦᱟᱱᱟ ᱥᱟᱛᱟᱢ ᱛᱮ, ᱚᱱᱟ ᱡᱟᱭᱜᱟ ᱨᱮ ᱟᱢ ᱦᱚᱸ ᱵᱷᱮᱠᱮᱱᱥᱤᱢ ᱯᱮᱨᱮᱡ ᱞᱮᱠᱷᱟᱡ ᱩᱱᱠᱩ ᱥᱟᱶᱛᱮ ᱡᱟᱦᱟᱸᱭ ᱮᱴᱟᱜ ᱥᱟᱵᱡᱮᱠᱴ ᱛᱮ ᱥᱮ ᱮᱴᱟᱜ ᱥᱟᱛᱟᱢ ᱛᱮ, ᱥᱟᱭᱮᱱᱥ ᱟᱨᱴᱥ ᱠᱚᱨᱮᱱᱟᱜ ᱥᱟᱛᱟᱢ ᱛᱮ ᱡᱟᱦᱟᱸᱭ ᱠᱚ BA ᱟᱠᱟᱫᱼᱟ, MA ᱟᱠᱟᱫᱼᱟ, ᱚᱱᱟ ᱠᱚᱛᱮ ᱟᱢ ᱦᱚᱸᱢ ᱯᱮᱨᱮᱡ ᱞᱮᱠᱷᱟᱡ ᱛᱚ ᱟᱢ ᱦᱚᱸ ᱚᱸᱰᱮ ᱪᱟᱹᱠᱨᱤᱢ ᱧᱟᱢ ᱫᱟᱲᱮᱭᱟᱜ ᱠᱟᱱᱟ MA ᱞᱮᱵᱮᱞ ᱨᱮᱱᱟᱜ᱾ ᱛᱚ ᱩᱱᱠᱩ ᱞᱮᱵᱮᱞ ᱨᱮᱱᱟᱜ ᱪᱟᱹᱠᱨᱤ ᱟᱢ ᱦᱚᱸᱢ ᱧᱟᱢ ᱫᱟᱲᱮᱭᱟᱜ ᱠᱟᱱᱟ ᱥᱟᱱᱛᱟᱞᱤ ᱛᱮ ᱯᱟᱲᱦᱟᱣ ᱠᱟᱛᱮ᱾ ᱟᱨ ᱛᱮᱥᱟᱨ ᱯᱷᱟᱭᱫᱟ, ᱛᱮᱥᱟᱨ ᱯᱷᱟᱭᱫᱟ ᱫᱚ ᱱᱚᱣᱟ ᱠᱟᱱᱟ ᱡᱮ ᱟᱢ ᱡᱩᱫᱤ ᱥᱟᱱᱛᱟᱞᱤ ᱛᱮᱢ ᱯᱟᱲᱦᱟᱜᱼᱟ, ᱛᱚ ᱥᱟᱱᱛᱟᱞᱤ ᱨᱮᱱᱟᱜ ᱠᱩᱫᱩᱢ ᱠᱟᱹᱦᱱᱤ, ᱥᱮ ᱚᱱᱚᱬᱦᱮ, ᱚᱱᱚᱞ, ᱟᱹᱰᱤᱜᱟᱱᱮᱢ ᱵᱟᱰᱟᱭ ᱧᱟᱢᱮᱜᱼᱟ᱾ ᱟᱨ ᱟᱹᱰᱤᱜᱟᱱ ᱡᱤᱱᱤᱥ ᱟᱵᱚ ᱥᱟᱱᱛᱟᱞᱤ ᱟᱹᱨᱤᱪᱟᱹᱞᱤ, ᱮᱱᱮᱡ ᱥᱮᱨᱮᱧ, ᱫᱷᱚᱨᱚᱢ ᱠᱚᱨᱮᱱᱟᱜ ᱠᱟᱛᱷᱟᱢ ᱵᱟᱰᱟᱭ ᱧᱟᱢᱮᱜᱼᱟ᱾ ᱟᱨ ᱱᱚᱝᱠᱟ ᱠᱟᱛᱮ ᱟᱢᱟᱜ ᱟᱵᱚᱣᱟᱜ ᱵᱟᱵᱚᱫ ᱛᱮ, ᱟᱵᱚᱣᱟᱜ ᱥᱟᱱᱛᱟᱞ ᱥᱚᱢᱟᱡᱽ ᱵᱟᱵᱚᱫ ᱛᱮ ᱟᱢᱟᱜ ᱡᱟᱦᱟᱸ ᱱᱚᱞᱮᱡᱽ ᱠᱟᱱᱟ ᱥᱮ ᱟᱹᱠᱤᱞ ᱠᱟᱱᱟ, ᱚᱱᱟ ᱟᱹᱰᱤ ᱰᱷᱮᱨᱚᱜ ᱛᱟᱢᱟ᱾ ᱟᱨ ᱟᱹᱰᱤ ᱰᱷᱮᱨ ᱞᱮᱱᱠᱷᱟᱱ ᱟᱢ ᱱᱚᱝᱠᱟ ᱦᱚᱸ ᱦᱩᱭᱩᱜᱼᱟ ᱡᱮ ᱟᱢ ᱯᱚᱛᱚᱵ ᱠᱚᱢ ᱚᱞ ᱫᱟᱲᱮᱭᱟᱜᱼᱟ, ᱚᱱᱚᱞ ᱟᱨ ᱚᱱᱚᱬᱦᱮ ᱠᱚ ᱟᱢᱮᱢ ᱚᱞ ᱫᱟᱲᱮᱭᱟᱜᱼᱟ, ᱟᱨ ᱢᱤᱫᱴᱮᱱ ᱯᱚᱛᱚᱵ ᱦᱚᱸᱢ ᱛᱮᱭᱟᱨ ᱫᱟᱲᱮᱭᱟᱜᱼᱟ᱾ ᱟᱨ ᱡᱩᱫᱤ ᱚᱱᱠᱟ ᱯᱚᱛᱚᱵ ᱮᱢ ᱛᱮᱭᱟᱨ ᱞᱮᱠᱷᱟᱡ, ᱟᱢ ᱥᱚᱨᱠᱟᱨ ᱥᱮᱫ ᱠᱷᱚᱡ ᱯᱨᱟᱭᱤᱡᱽ ᱮᱢ ᱧᱟᱢ ᱫᱟᱲᱮᱭᱟᱜ ᱠᱟᱱᱟ᱾ ᱟᱨ ᱚᱱᱟ ᱯᱨᱟᱭᱤᱡᱽ ᱫᱚᱠᱚ ᱢᱮᱛᱟᱜ ᱠᱟᱱᱟ ᱥᱟᱦᱤᱛᱛᱚ ᱟᱠᱟᱫᱮᱢᱤ ᱯᱨᱟᱭᱤᱡᱽ, ᱥᱟᱦᱤᱛᱛᱚ ᱟᱠᱟᱫᱮᱢᱤ ᱯᱩᱨᱚᱥᱠᱟᱨ᱾ ᱚᱱᱟ ᱯᱩᱨᱚᱥᱠᱟᱨ ᱫᱚ ᱡᱚᱛᱚ ᱯᱟᱹᱨᱥᱤ ᱨᱮᱱ ᱠᱚ ᱮᱢᱟ ᱠᱚ ᱠᱟᱱᱟ᱾ ᱟᱵᱚᱣᱟᱜ ᱵᱷᱟᱨᱚᱛ ᱫᱤᱥᱚᱢ ᱨᱮᱱᱟᱜ ᱥᱤᱧᱚᱛ ᱫᱤᱥᱚᱢ ᱨᱮᱱᱟᱜ ᱡᱟᱦᱟᱸ ᱟᱹᱱ ᱟᱹᱨᱤ ᱯᱚᱛᱚᱵ ᱠᱟᱱᱟ, ᱚᱱᱟ ᱟᱹᱱ ᱟᱹᱨᱤ ᱯᱚᱛᱚᱵ ᱨᱮ ᱡᱟᱦᱟᱸ ᱥᱮᱞᱮᱫ ᱟᱠᱟᱱᱟ 22ᱴᱤ ᱯᱟᱹᱨᱥᱤ, ᱚᱱᱟ 22ᱴᱤ ᱯᱟᱹᱨᱥᱤ ᱨᱮᱱ ᱜᱮ ᱚᱱᱚᱞᱤᱭᱟᱹ, ᱚᱱᱚᱬᱦᱤᱭᱟᱹ ᱠᱚ ᱯᱨᱟᱭᱤᱡᱽ ᱠᱚ ᱮᱢᱟ ᱠᱚ ᱠᱟᱱᱟ, ᱥᱟᱦᱤᱛ ᱟᱠᱟᱫᱮᱢᱤ ᱯᱨᱟᱭᱤᱡᱽ, ᱥᱟᱦᱤᱛ ᱟᱠᱟᱫᱮᱢᱤ ᱯᱩᱨᱚᱥᱠᱟᱨ᱾ ᱛᱚ ᱚᱱᱟᱨᱮ ᱟᱢ ᱦᱚᱸ ᱯᱨᱟᱭᱤᱡᱽ ᱮᱢ ᱧᱟᱢ ᱫᱟᱲᱮᱭᱟᱜ ᱠᱟᱱᱟ᱾ ᱢᱟᱲᱟᱝ ᱫᱚ ᱟᱵᱚ ᱵᱟᱵᱚᱱ ᱧᱟᱢᱮᱫ ᱛᱟᱦᱮᱸᱫ, ᱱᱤᱛ ᱡᱮᱢᱚᱱ ᱟᱴᱷᱣᱤ ᱚᱱᱩᱥᱩᱪᱤ ᱨᱮ ᱟᱵᱚᱣᱟᱜ ᱥᱮᱞᱮᱫ ᱮᱱᱟ, ᱟᱵᱚᱣᱟᱜ ᱥᱟᱱᱛᱟᱞᱤ ᱯᱟᱹᱨᱥᱤ, ᱩᱱ ᱠᱷᱚᱱᱟᱜ ᱫᱚ ᱟᱵᱚ ᱵᱚᱱ ᱧᱟᱢᱮᱜᱼᱟ᱾ ᱟᱨ ᱡᱩᱫᱤ ᱟᱢ ᱦᱤᱱᱫᱤ ᱛᱮᱢ ᱚᱞᱮᱜᱼᱟ ᱥᱮ ᱢᱟᱨᱟᱴᱷᱤ ᱛᱮᱢ ᱚᱞᱮᱜᱼᱟ ᱥᱮ ᱵᱟᱝᱞᱟ ᱛᱮᱢ ᱚᱞᱮᱜᱼᱟ ᱥᱮ ᱚᱥᱢᱤᱭᱟ ᱛᱮᱢ ᱚᱞᱮᱜᱼᱟ ᱥᱮ ᱨᱟᱡᱚᱥᱛᱷᱟᱱᱤ ᱛᱮᱢ ᱚᱞᱮᱜᱼᱟ ᱥᱮ ᱛᱟᱢᱤᱞ ᱛᱮ, ᱛᱮᱞᱮᱜᱩ ᱛᱮᱢ ᱚᱞᱮᱜᱼᱟ, ᱛᱚ ᱚᱱᱟ ᱯᱟᱹᱨᱥᱤ ᱨᱮᱫᱚ ᱟᱹᱰᱤᱜᱟᱱ ᱚᱱᱚᱞᱤᱭᱟᱹ ᱢᱮᱱᱟᱜ ᱠᱚᱣᱟ, ᱚᱱᱚᱬᱦᱤᱭᱟᱹ ᱢᱮᱱᱟᱜ ᱠᱚᱣᱟ, ᱢᱟᱲᱟᱝ ᱠᱷᱚᱱᱟᱜ ᱢᱮᱱᱟᱜ ᱠᱚᱣᱟ᱾ ᱟᱨ ᱚᱱᱟᱨᱮ ᱡᱟᱦᱟᱸ ᱥᱤᱞᱮᱠᱥᱚᱱ ᱴᱤᱢ ᱠᱚ ᱛᱟᱦᱮᱱᱟ, ᱩᱱᱠᱩ ᱥᱤᱞᱮᱠᱥᱚᱱ ᱴᱤᱢ ᱦᱚᱸ ᱩᱱᱠᱩ ᱯᱟᱹᱨᱥᱤ ᱨᱮᱱ ᱦᱚᱲ ᱜᱮᱠᱚ ᱛᱟᱦᱮᱱᱟ, ᱢᱟᱱᱮ ᱫᱤᱠᱩ ᱜᱮᱠᱚ ᱛᱟᱦᱮᱱᱟ᱾ ᱛᱚ ᱩᱱᱠᱩ ᱫᱚ ᱦᱟᱸᱜ ᱟᱢ ᱫᱚ ᱩᱱᱟᱹᱜ ᱩᱥᱟᱹᱨᱟ ᱫᱚ ᱦᱟᱸᱜ ᱵᱟᱠᱚ ᱥᱤᱞᱮᱠᱥᱚᱱ ᱢᱮᱭᱟ᱾ ᱛᱚ ᱚᱱᱟ ᱤᱭᱟᱹᱛᱮ ᱟᱢᱟᱜ ᱯᱟᱹᱨᱥᱤ ᱛᱮ ᱡᱩᱫᱤᱢ ᱚᱞ ᱞᱮᱠᱷᱟᱡ, ᱟᱢᱟᱜ ᱯᱟᱹᱨᱥᱤ ᱛᱮ ᱚᱱᱚᱞ ᱥᱮ ᱚᱱᱚᱬᱦᱮ ᱡᱩᱫᱤᱢ ᱚᱞ ᱞᱮᱠᱷᱟᱡ, ᱚᱱᱠᱟᱱᱟᱜ ᱯᱚᱛᱚᱵ ᱡᱩᱫᱤᱢ ᱵᱮᱱᱟᱣ ᱞᱮᱠᱷᱟᱱ, ᱛᱚᱵᱮ ᱚᱱᱟᱨᱮ ᱟᱢ ᱵᱷᱟᱨᱚᱛ ᱥᱚᱨᱠᱟᱨ ᱥᱮᱫ ᱠᱷᱚᱱ ᱥᱟᱦᱤᱛᱛᱚ ᱟᱠᱟᱫᱮᱢᱤ ᱯᱩᱨᱚᱥᱠᱟᱨᱮᱢ ᱧᱟᱢᱮᱜᱼᱟ᱾ ᱟᱨ ᱱᱚᱣᱟ ᱵᱤᱥᱥᱚ ᱨᱮ ᱥᱮ ᱡᱮᱜᱮᱛ ᱡᱟᱠᱟᱛ ᱨᱮ ᱟᱢᱟᱜ ᱧᱩᱛᱩᱢᱮᱢ ᱯᱟᱥᱱᱟᱣ ᱫᱟᱲᱮᱭᱟᱜ ᱠᱟᱱᱟ᱾ ᱛᱚ ᱱᱚᱜᱼᱚ ᱱᱤᱭᱟᱹ ᱛᱮᱥᱟᱨ ᱯᱷᱟᱭᱫᱟ ᱫᱚ ᱱᱚᱜᱼᱚ ᱱᱤᱭᱟᱹ ᱠᱟᱱᱟ᱾ ᱟᱨ ᱯᱩᱱᱟᱜ ᱯᱷᱟᱭᱫᱟ ᱫᱚ ᱱᱚᱣᱟ ᱡᱮ ᱟᱢ ᱡᱩᱫᱤ ᱥᱟᱱᱛᱟᱲᱤ ᱛᱮᱢ ᱵᱤᱮ ᱟ ᱥᱮᱢ ᱮᱢᱮ ᱟ, ᱛᱚ ᱩᱱᱠᱩ ᱡᱟᱦᱟᱸᱭ ᱠᱚ ᱥᱴᱩᱰᱮᱱᱴ ᱥᱮ ᱡᱟᱦᱟᱸᱭ ᱠᱚ ᱯᱟᱹᱴᱷᱩᱣᱟᱹ ᱡᱟᱦᱟᱸᱭ ᱵᱟᱝᱞᱟ ᱛᱮᱠᱚ ᱮᱢᱮ ᱟ ᱥᱮ ᱵᱤᱮ ᱟ ᱠᱚ, ᱥᱮ ᱡᱟᱦᱟᱸᱭ ᱦᱤᱱᱫᱤ ᱛᱮ ᱥᱮ ᱡᱟᱦᱟᱸᱭ ᱤᱝᱞᱤᱥ ᱛᱮᱠᱚ ᱵᱤᱮ ᱟ ᱮᱢᱮ ᱟ ᱠᱚ, ᱥᱮ ᱟᱨᱦᱚᱸ ᱮᱴᱟᱜ ᱥᱟᱵᱡᱮᱠᱴ ᱛᱮ, ᱡᱮᱢᱚᱱ ᱥᱟᱭᱮᱱᱥ ᱨᱮᱱᱟᱜ ᱥᱟᱵᱡᱮᱠᱴ ᱛᱮ ᱥᱮ ᱟᱨᱴᱥ ᱨᱮᱱᱟᱜ ᱥᱟᱵᱡᱮᱠᱴ ᱛᱮ ᱮᱴᱟᱜᱟᱜ ᱛᱮ, ᱡᱮᱢᱚᱱ ᱦᱩᱭᱱᱟ ᱯᱚᱞᱤᱴᱤᱠᱟᱞ ᱥᱟᱭᱮᱱᱥ, ᱦᱤᱥᱴᱨᱤ, ᱤᱠᱳᱱᱚᱢᱤᱠᱥ, ᱟᱨ ᱥᱮ ᱦᱩᱭᱱᱟ ᱵᱚᱴᱚᱱᱤ, ᱡᱩᱞᱚᱡᱤ ᱛᱮ, ᱱᱚᱣᱟ ᱠᱚᱛᱮ ᱡᱩᱫᱤ ᱠᱚ ᱵᱤᱮ ᱮᱢᱮ ᱮᱜᱼᱟ ᱠᱚ, ᱛᱚ ᱱᱚᱝᱠᱟ ᱦᱩᱭᱩᱜᱼᱟ ᱡᱮ ᱩᱱᱠᱩ ᱡᱟᱦᱟᱸ ᱛᱤᱱᱟᱹᱜ ᱟᱠᱚᱴ ᱚᱱᱟ ᱯᱟᱲᱦᱟᱣ ᱨᱮ ᱞᱟᱜᱟᱣ ᱟᱠᱚ ᱠᱟᱱᱟ, ᱟᱢ ᱫᱚ ᱦᱟᱸᱜ ᱥᱟᱱᱛᱟᱞᱤ ᱛᱮ ᱯᱟᱲᱦᱟᱣ ᱨᱮᱫᱚ ᱩᱱᱟᱹᱜ ᱫᱚ ᱟᱠᱚᱴ ᱵᱟᱝ ᱞᱟᱜᱟᱣ ᱟᱢᱟ᱾ ᱪᱮᱫᱟᱜ ᱥᱮ ᱥᱟᱱᱛᱟᱞᱤ ᱫᱚ ᱟᱢᱟᱜ ᱡᱚᱱᱚᱢ ᱟᱲᱟᱝ ᱠᱟᱱᱟ, ᱟᱢᱟᱜ ᱡᱚᱱᱚᱢ ᱯᱟᱹᱨᱥᱤ ᱠᱟᱱᱟ, ᱟᱢᱟᱜ ᱜᱚᱜᱚ ᱯᱟᱹᱨᱥᱤ ᱠᱟᱱᱟ᱾ ᱛᱚ ᱚᱱᱟ ᱤᱭᱟᱹᱛᱮ ᱟᱢᱟᱜ ᱢᱟᱛᱨᱤ ᱵᱷᱟᱥᱟ ᱠᱟᱱᱟ᱾ ᱛᱚ ᱚᱱᱟ ᱤᱭᱟᱹᱛᱮ ᱩᱱᱟᱹᱜ ᱫᱚ ᱦᱟᱸᱜ ᱟᱠᱚᱴ ᱥᱮ ᱟᱡᱷᱟᱴ ᱫᱚ ᱵᱟᱝ ᱦᱩᱭᱟᱢᱟ᱾ ᱟᱨ ᱩᱱᱟᱹᱜ ᱟᱡᱷᱟᱴ ᱵᱟᱝ ᱦᱩᱭᱟᱢ ᱛᱮ ᱟᱢ ᱱᱚᱣᱟ ᱥᱟᱵᱡᱮᱠᱴ ᱛᱮ ᱰᱷᱮᱨ ᱠᱷᱚᱱ ᱰᱷᱮᱨ ᱱᱚᱢᱵᱚᱨᱮᱢ ᱟᱹᱜᱩ ᱫᱟᱲᱮᱭᱟᱜ ᱠᱟᱱᱟ᱾ ᱟᱨ ᱰᱷᱮᱨ ᱠᱷᱚᱱ ᱰᱷᱮᱨ ᱡᱩᱫᱤ ᱱᱚᱢᱵᱚᱨᱮᱢ ᱟᱹᱜᱩᱭᱟ, ᱛᱚ ᱡᱟᱦᱟᱸ ᱥᱚᱢᱚᱭ ᱯᱞᱮᱱ ᱵᱤᱮ ᱥᱮ ᱮᱢᱮ ᱛᱮ ᱡᱚᱠᱷᱚᱱ ᱠᱚ ᱵᱟᱦᱟᱞᱤ ᱠᱚᱣᱟ, ᱛᱚ ᱩᱱ ᱜᱷᱟᱹᱲᱤᱡ ᱡᱟᱦᱟᱸ ᱯᱟᱨᱥᱮᱱᱴᱮᱡᱽ ᱠᱚ ᱧᱮᱞ ᱛᱟᱢᱟ, ᱛᱚ ᱟᱢᱟᱜ ᱫᱚ ᱰᱷᱮᱨ ᱜᱮᱠᱚ ᱧᱮᱞ ᱛᱟᱢᱟ ᱦᱟᱸᱜ᱾ ᱟᱨ ᱟᱢ ᱢᱮᱨᱤᱴ ᱨᱮ ᱩᱱᱠᱩ ᱠᱷᱚᱱᱮᱢ ᱞᱟᱦᱟᱜᱼᱟ, ᱡᱟᱦᱟᱸ ᱥᱟᱭᱮᱱᱥ ᱛᱮᱠᱚ ᱵᱤᱮ ᱟᱠᱟᱫᱼᱟ, ᱡᱟᱦᱟᱸᱭ ᱮᱢᱮ ᱟᱠᱟᱫᱼᱟ ᱠᱚ, ᱡᱟᱦᱟᱸᱭ ᱟᱨᱴᱥ ᱨᱮᱱᱟᱜ ᱥᱟᱵᱡᱮᱠᱴ ᱛᱮ ᱡᱟᱦᱟᱸᱭ ᱠᱚ ᱮᱢᱮ ᱟᱠᱟᱫᱼᱟ, ᱵᱤᱮ ᱟᱠᱟᱫᱼᱟ ᱠᱚ, ᱛᱚ ᱩᱱᱠᱩ ᱠᱷᱚᱱᱟᱜ ᱦᱟᱸᱜ ᱟᱢ ᱚᱱᱟ ᱢᱮᱨᱤᱴ ᱞᱤᱥᱴ ᱨᱮ ᱥᱮᱬᱟ ᱨᱮᱢ ᱛᱟᱦᱮᱱ ᱠᱟᱱᱟ, ᱢᱟᱲᱟᱝ ᱨᱮᱢ ᱛᱟᱦᱮᱱ ᱠᱟᱱᱟ᱾ ᱛᱚ ᱚᱱᱟ ᱠᱷᱟᱹᱛᱤᱨ ᱛᱮ ᱟᱵᱚᱣᱟᱜ ᱥᱟᱱᱛᱟᱞᱤ ᱯᱟᱹᱨᱥᱤ ᱛᱮ ᱡᱩᱫᱤᱢ ᱵᱤᱮ ᱮᱢᱮ ᱞᱮᱠᱷᱟᱡ, ᱡᱮ ᱟᱢ ᱱᱚᱠᱨᱤ ᱧᱟᱢ ᱨᱮᱱᱟᱜ ᱪᱟᱱᱥ ᱦᱚᱸ, ᱛᱟᱠ ᱦᱚᱸ ᱚᱱᱟ ᱵᱮᱥᱤᱜ ᱠᱟᱱ ᱛᱟᱢᱟ᱾ ᱛᱚ ᱱᱚᱜᱼᱚ ᱱᱚᱝᱠᱟ ᱵᱚᱱ ᱵᱟᱲᱟᱭ ᱠᱮᱜᱼᱟ ᱡᱮ ᱥᱟᱱᱛᱟᱞᱤ ᱛᱮ ᱯᱟᱲᱦᱟᱣ ᱞᱮᱱᱠᱷᱟᱱ ᱟᱹᱰᱤᱜᱟᱱ ᱯᱷᱟᱭᱫᱟ ᱢᱮᱱᱟᱜᱼᱟ, ᱟᱨ ᱮᱴᱟᱜ ᱥᱟᱵᱡᱮᱠᱴ ᱠᱷᱚᱱᱟᱜ, ᱮᱴᱟᱜ ᱥᱟᱛᱟᱢ ᱠᱷᱚᱱᱟᱜ ᱡᱟᱹᱥᱛᱤ ᱯᱷᱟᱭᱫᱟ ᱟᱵᱚ ᱵᱚᱱ ᱢᱮᱱ ᱫᱟᱲᱮᱭᱟᱜᱼᱟ ᱱᱤᱛᱚᱜ ᱱᱚᱣᱟ ᱥᱟᱱᱛᱟᱞᱤ ᱛᱮ ᱯᱟᱲᱦᱟᱣ ᱞᱮᱱᱠᱷᱟᱱ ᱢᱮᱱᱟᱜᱼᱟ᱾ ᱚᱱᱟ ᱤᱭᱟᱹᱛᱮ ᱤᱧ ᱟᱥᱚᱜᱼᱟ ᱡᱚᱛᱚ ᱠᱚᱴᱷᱮᱱ, ᱡᱟᱦᱟᱸᱭ ᱠᱚ ᱟᱯᱮ ᱥᱟᱱᱛᱟᱞᱤ ᱵᱟᱵᱚᱫ ᱛᱮ ᱯᱟᱞᱮ ᱟᱹᱰᱤᱜᱟᱱ ᱵᱟᱹᱲᱤᱡ ᱩᱭᱦᱟᱹᱨ ᱛᱟᱦᱮᱸ ᱠᱟᱱᱟ ᱥᱮ ᱠᱚᱢ ᱩᱭᱦᱟᱹᱨ ᱛᱟᱦᱮᱸ ᱠᱟᱱᱟ, ᱩᱱᱠᱩ ᱠᱚᱯᱮ ᱵᱟᱰᱟᱭ ᱠᱮᱫ ᱛᱟᱵᱚᱱᱟ᱾ ᱟᱨ ᱟᱯᱮ ᱟᱯᱮᱨᱮᱱ ᱜᱤᱫᱽᱨᱟᱹ ᱥᱟᱱᱛᱟᱞᱤ ᱛᱮᱯᱮ ᱯᱟᱲᱦᱟᱣ ᱦᱚᱪᱚ ᱠᱚᱣᱟ, ᱟᱨ ᱥᱟᱱᱛᱟᱞᱤ ᱨᱮᱱᱟᱜ ᱡᱟᱦᱟᱸ ᱟᱵᱚ ᱞᱟᱹᱜᱤᱫ ᱛᱮ ᱪᱟᱹᱠᱨᱤ ᱨᱟᱠᱷᱟ ᱫᱚᱦᱚ ᱢᱮᱱᱟᱜᱼᱟ, ᱚᱱᱟ ᱧᱟᱢ ᱠᱟᱛᱮ ᱟᱵᱚ ᱟᱵᱚᱣᱟᱜ ᱥᱚᱢᱟᱡᱽ ᱵᱚᱱ ᱞᱟᱦᱟ ᱫᱟᱲᱮᱭᱟᱜᱼᱟ᱾ ᱛᱚᱵᱮ ᱢᱟ ᱛᱮᱦᱮᱧᱟᱜ ᱵᱷᱤᱰᱤᱭᱳ ᱨᱮᱫᱚ ᱤᱱᱟᱹᱜ ᱜᱮ᱾ ᱢᱟ ᱡᱚᱛᱚ ᱠᱚᱜᱮ ᱢᱩᱪᱟᱹᱫ ᱡᱚᱦᱟᱨ᱾